ᱡᱟᱞ ᱪᱟᱴᱟ ᱱᱚᱰᱮ MLA ᱠᱟᱱᱟᱭ ᱡᱷᱟᱲᱠᱷᱚᱸᱰ ᱨᱮ, ᱱᱩᱭ ᱵᱟᱭ ᱵᱟᱲᱟᱭᱟ ᱥᱟᱱᱛᱟᱲ ᱵᱷᱟᱥᱟ ᱪᱮᱫ ᱠᱟᱱᱟ᱾ रहने का सम्मान देता है, लेकिन आप हमारे साथ, हमारा भाषा, हमारा संस्कृति, हमारा कल्चर के साथ अगर आप ᱦᱮᱢᱚᱱᱛ ᱥᱚᱨᱮᱱ ᱫᱚ ᱩᱱᱤ ᱫᱚ, ᱩᱱᱤ ᱵᱟᱱᱟ ᱨᱮ, ᱵᱟᱱᱟ ᱡᱮᱢᱛᱤ ᱢᱩ ᱨᱮᱠᱚ ᱞᱩᱞᱩ ᱠᱟᱠᱚᱣᱟ, ᱚᱱᱠᱟ ᱠᱚ ᱞᱩᱞᱩ ᱦᱚᱪᱚ ᱟᱠᱟᱱ᱾ ᱱᱩᱭᱟᱜ ᱫᱚ ᱟᱡᱟᱜ ᱛᱤᱨᱮ ᱪᱮᱫ ᱵᱟᱹᱱᱩᱜ ᱟᱹᱱᱤᱡ, ᱟᱡᱟᱜ विधायकों का जो है आना जाना वर्जित कर दिया जाएगा। ᱥᱤᱯᱤ ᱥᱤᱝ ᱦᱚᱸᱵᱚᱱ ᱫᱚᱦᱚᱱᱮ ᱟᱛᱟᱨᱮᱭᱟ ᱟᱨ ᱦᱮᱢᱚᱱᱛ ᱥᱚᱨᱮᱱ ᱦᱚᱸᱵᱚᱱ ᱫᱚᱦᱚᱱᱮ ᱟᱛᱟᱨᱮᱭᱟ᱾ ᱪᱮᱫᱟᱜ? ᱤᱧ ᱠᱷᱟᱞ ᱠᱟᱛᱮ ᱟᱡᱟᱜ ᱦᱟᱨᱛᱟ ᱪᱚᱲᱪᱚᱲᱤ ᱞᱤᱧ ᱵᱮᱱᱟᱣ ᱠᱮᱭᱟ, ᱵᱩᱞᱩᱝ ᱟᱨ ᱢᱟᱹᱨᱤᱪ ᱮᱢᱟᱭ ᱠᱮᱭᱟᱞᱤᱧ ᱱᱤᱛᱚᱝ ᱟᱡᱟᱜ ᱦᱚᱲᱢᱚ ᱨᱮ᱾ ᱥᱤᱯᱤ ᱥᱤᱝ ᱟᱜ ᱵᱤᱨᱩᱫᱽ ᱨᱮ ᱜᱚᱴᱟ ᱡᱷᱟᱲᱠᱷᱚᱸᱰ ᱱᱤᱛᱚᱜ ᱥᱮᱸᱜᱮᱞ ᱡᱩᱞᱩᱜ ᱠᱟᱱᱟ᱾ ᱡᱟᱦᱟᱸ ᱞᱮᱠᱟ ᱟᱡᱟᱜ ᱯᱩᱛᱞᱟᱹ ᱠᱚ ᱫᱚᱦᱚᱱᱮᱫ ᱛᱟᱭᱟ ᱜᱚᱴᱟ ᱡᱷᱟᱲᱠᱷᱚᱸᱰ᱾ ᱞᱟᱹᱭ ᱞᱮᱠᱷᱟᱱ ᱡᱷᱟᱲᱠᱷᱚᱸᱰ ᱯᱚᱱᱚᱛ ᱨᱮ ᱱᱤᱛᱚᱜ ᱥᱤᱯᱤ ᱥᱤᱝ ᱟᱜ ᱤᱫᱤ ᱠᱟᱛᱮ ᱟᱹᱰᱤ ᱢᱟᱨᱟᱝ ᱪᱚᱨᱪᱟ ᱦᱩᱭᱩᱜ ᱠᱟᱱᱟ, ᱡᱟᱦᱟᱸ ᱫᱚ ᱟᱡ ᱚᱞᱪᱤᱠᱤ ᱤᱫᱤ ᱠᱟᱛᱮ ᱟᱹᱰᱤ ᱟᱹᱲᱛᱤ ᱵᱟᱹᱲᱛᱤ ᱞᱟᱹᱭ ᱠᱟᱜ, ᱱᱚᱣᱟ ᱪᱮᱫ ᱵᱷᱟᱥᱟ ᱛᱮ ᱚᱞ ᱟᱠᱟᱱᱟ, ᱪᱮᱛᱟᱱ ᱛᱮ ᱚᱞ ᱟᱠᱟᱱᱟ, ᱤᱧ ᱫᱚ ᱤᱝᱞᱤᱥ ᱤᱧ ᱵᱟᱲᱟᱭᱟ, ᱦᱤᱱᱫᱤᱧ ᱵᱟᱲᱟᱭᱟ, ᱵᱟᱝᱞᱟᱧ ᱵᱟᱲᱟᱭᱟ, ᱢᱮᱱᱠᱷᱟᱱ ᱪᱮᱫ ᱛᱮ ᱚᱞ ᱟᱠᱟᱱᱟ ᱱᱚᱣᱟ, ᱤᱧ ᱫᱚ ᱱᱚᱣᱟ ᱫᱚ ᱵᱟᱹᱧ ᱵᱟᱲᱟᱭᱟ᱾ ᱟᱨ ᱱᱚᱣᱟ ᱠᱚ ᱤᱫᱤ ᱠᱟᱛᱮ ᱡᱟᱦᱟᱸ ᱞᱮᱠᱟ ᱯᱨᱮᱥ ᱢᱤᱴ ᱨᱮ ᱡᱟᱦᱟᱸ ᱞᱮᱠᱟ ᱞᱟᱹᱭᱮᱫ ᱛᱟᱦᱮᱸᱫ, ᱢᱟᱲᱟᱝ ᱵᱷᱤᱰᱤᱭᱳ ᱨᱮᱯᱮ ᱧᱮᱞ ᱞᱮᱫ ᱛᱟᱦᱮᱸᱫ, ᱢᱮᱱᱠᱷᱟᱱ ᱱᱤᱛᱚᱜ ᱡᱷᱟᱲᱠᱷᱚᱸᱰ ᱯᱚᱱᱚᱛ ᱨᱮ ᱜᱚᱴᱟ ᱜᱚᱴᱟ ᱜᱮ ᱱᱤᱛᱚᱜ ᱟᱡ ᱤᱫᱤ ᱠᱟᱛᱮ ᱯᱩᱨᱟᱹ ᱪᱚᱨᱪᱟ ᱦᱩᱭᱩᱜ ᱠᱟᱱᱟ ᱟᱨ ᱟᱡᱟᱜ ᱡᱟᱦᱟᱸ ᱞᱮᱠᱟ ᱯᱩᱛᱞᱟᱹ ᱠᱚ ᱫᱚᱦᱚᱱᱮᱜᱼᱟ᱾ ᱥᱤᱯᱤ ᱥᱤᱝ ᱫᱚ ᱡᱷᱟᱲᱠᱷᱚᱸᱰ ᱯᱚᱱᱚᱛ ᱨᱟᱸᱪᱤ ᱨᱮᱱ ᱢᱤᱫ MLA ᱠᱟᱱᱟ ᱠᱤᱱ ᱟᱨ MLA ᱦᱚᱛᱮ ᱛᱮ ᱱᱚᱣᱟ ᱱᱚᱝᱠᱟᱱᱟᱜ ᱟᱲᱟᱝ ᱪᱤᱠᱟᱹ ᱛᱮᱠᱤᱱ ᱟᱹᱜᱩ ᱠᱮᱫᱟ, ᱱᱤᱛᱚᱜ ᱚᱱᱟ ᱠᱷᱟᱹᱛᱤᱨ ᱛᱮ ᱥᱟᱱᱟᱢ ᱦᱚᱲ ᱱᱤᱛᱚᱜ ᱠᱚ ᱛᱟᱛᱟᱣ ᱪᱟᱵᱟ ᱟᱠᱟᱱᱟ ᱟᱨ ᱜᱚᱴᱟ ᱜᱚᱴᱟ ᱜᱮ ᱟᱡᱟᱜ ᱯᱩᱛᱞᱟᱹ ᱦᱚᱸᱠᱚ ᱡᱮᱨᱮᱫᱮᱜᱼᱟ᱾ ᱚᱱᱠᱟ ᱜᱮ ᱧᱮᱞ ᱧᱟᱢ ᱞᱮᱱ ᱛᱟᱦᱮᱸᱫ ᱡᱷᱟᱲᱠᱷᱚᱸᱰ ᱨᱮ, ᱡᱟᱦᱟᱸ ᱜᱚᱴᱟ ᱜᱚᱴᱟ ᱜᱮ ᱯᱩᱛᱞᱟᱹ ᱠᱚ ᱡᱮᱨᱮᱫᱮᱜᱼᱟ᱾ ᱱᱚᱣᱟ ᱦᱚᱸᱠᱚ ᱞᱟᱹᱭ ᱦᱚᱪᱚ ᱟᱠᱟᱫᱼᱟ, ᱥᱤᱯᱤ ᱥᱤᱝ, ᱱᱤᱛᱚᱜ ᱡᱩᱫᱤ ᱟᱢ ᱡᱩᱫᱤ ᱤᱠᱟᱹ ᱵᱟᱢ ᱠᱷᱚᱡᱚᱜᱼᱟ, ᱢᱮᱱᱠᱷᱟᱱ ᱟᱢ ᱫᱚ ᱡᱟᱦᱟᱸ ᱞᱮᱠᱟ ᱱᱚᱣᱟ ᱯᱩᱛᱞᱟᱹ ᱞᱮ ᱡᱮᱨᱮᱫᱮᱜᱼᱟ ᱟᱨ ᱱᱚᱣᱟ ᱡᱤᱣᱤᱫ ᱛᱮᱠᱚ ᱡᱮᱨᱮᱫᱮᱜᱼᱟ ᱢᱮᱱᱛᱮ ᱠᱚ ᱞᱟᱹᱭ ᱦᱚᱪᱚ ᱟᱠᱟᱫᱼᱟ᱾ ᱡᱟᱦᱟᱸ ᱞᱮᱠᱟ ᱱᱚᱣᱟ ᱯᱩᱛᱞᱟᱹ ᱡᱮᱨᱮᱫ ᱵᱷᱤᱡᱩᱣᱟᱞ ᱠᱚᱵᱚᱱ ᱧᱮᱞᱮᱜᱼᱟ, ᱡᱟᱦᱟᱸ ᱞᱮᱠᱟ ᱟᱨ ᱱᱤᱛᱚᱜ ᱚᱱᱠᱟ ᱜᱮ ᱠᱚᱲᱟ ᱠᱩᱲᱤ ᱱᱚᱣᱟ ᱦᱚᱸ ᱦᱮᱢᱚᱱᱛ ᱥᱚᱨᱠᱟᱨ ᱱᱚᱣᱟ ᱦᱚᱸᱠᱚ ᱞᱟᱹᱭ ᱠᱟᱣᱫᱮᱭᱟ, ᱡᱟᱦᱟᱸ ᱞᱮᱠᱟ ᱱᱩᱭ ᱡᱟᱦᱟᱸ ᱞᱮᱠᱟ ᱛᱮ ᱤᱠᱟᱹᱭ ᱠᱷᱚᱡᱚᱜ ᱢᱟ, ᱵᱟᱝᱠᱷᱟᱱ ᱫᱚ ᱱᱟᱜ ᱱᱩᱭᱟᱜ ᱯᱟᱨᱟᱝᱜᱚᱛ ᱫᱚ ᱵᱟᱹᱪᱩᱜ ᱟᱹᱱᱤᱡ᱾ ᱚᱱᱠᱟ ᱜᱮ ᱟᱨ ᱩᱲᱤᱥᱥᱟ ᱯᱟᱦᱴᱟ ᱠᱷᱚᱱᱟᱜ ᱦᱚᱸ ᱱᱚᱣᱟ ᱦᱚᱸᱠᱚ ᱞᱟᱹᱭ ᱦᱚᱪᱚ ᱟᱠᱟᱫᱼᱟ, ᱡᱟᱦᱟᱸ ᱞᱮᱠᱟ ᱥᱚᱢᱚᱨᱛᱷᱚᱱ ᱟᱠᱟᱫᱼᱟ ᱠᱚ, ᱱᱩᱠᱩ ᱡᱷᱟᱲᱠᱷᱚᱸᱰ ᱯᱚᱱᱚᱛ ᱨᱮᱱ ᱦᱚᱲ ᱠᱚ ᱥᱚᱢᱚᱨᱛᱷᱚᱱ ᱟᱠᱟᱫᱼᱟ, ᱡᱟᱦᱟᱸ ᱞᱮᱠᱟ ᱯᱩᱛᱞᱟᱹ ᱠᱚ ᱡᱮᱨᱮᱫ ᱛᱟᱭᱟ ᱥᱤᱯᱤ ᱥᱤᱝ᱾ ᱟᱨ ᱩᱲᱤᱥᱥᱟ ᱯᱟᱦᱴᱟ ᱠᱷᱚᱱ ᱱᱚᱣᱟ ᱠᱚ ᱞᱟᱹᱭ ᱦᱚᱪᱚ ᱟᱠᱟᱫᱼᱟ, ᱩᱲᱤᱥᱥᱟ ᱨᱮ ᱱᱚᱝᱠᱟᱱᱟᱜ ᱪᱤᱛᱟᱹᱨ ᱡᱩᱫᱤ ᱧᱮᱞ ᱠᱚᱜᱼᱟ, ᱢᱮᱱᱠᱷᱟᱱ ᱩᱲᱤᱥᱥᱟ ᱨᱮᱱ ᱦᱚᱲ ᱫᱚ ᱡᱟᱦᱟᱸ ᱞᱮᱠᱟ ᱟᱡᱟᱜ ᱦᱟᱨᱛᱟ ᱩᱨ ᱠᱟᱛᱮᱫ ᱰᱷᱟᱠ ᱠᱚ ᱫᱟᱞᱟᱣᱟ ᱢᱮᱱᱛᱮ ᱠᱚ ᱞᱟᱹᱭ ᱦᱚᱪᱚ ᱟᱠᱟᱫᱼᱟ᱾ ᱫᱮᱞᱟᱝ ᱛᱚᱵᱮ ᱟᱠᱚ ᱠᱚᱣᱟᱜ ᱠᱟᱛᱷᱟ ᱜᱮᱵᱚᱱ ᱟᱸᱡᱚᱢᱟ, ᱪᱮᱫ ᱠᱚ ᱞᱟᱹᱭ ᱦᱚᱪᱚ ᱟᱠᱟᱫᱼᱟ᱾ सांस्कृतिक झारखंड का पहचान को मिटाने के लिए सीपी सिंह तुले हुए हैं। इस जैसे लोगों को झारखंड में जीने का अधिकार नहीं है। आज झारखंड के आदिवासी सम्मान पूर्वक आप लोगों को यहाँ जीने और रहने का सम्मान देता है, लेकिन आप हमारे साथ, हमारा भाषा, हमारा संस्कृति, हमारा कल्चर के साथ अगर आप छेड़छाड़ करोगे तो निश्चित रूप से आदिवासी आपको यहाँ से मांग है कि सीपी सिंह अविलंब संताल आदिवासियों से, झारखंड वासियों से जो माफी मांगे। ᱱᱚᱜᱼᱚᱭ ᱠᱚ ᱡᱮᱨᱮᱫ ᱠᱟᱱᱟ ᱠᱚ, ᱧᱮᱞ ᱫᱟᱲᱮᱭᱟᱜ ᱠᱟᱱᱟ ᱵᱚᱱ᱾ ᱱᱚᱣᱟ ᱫᱚ ᱥᱤᱯᱤ ᱥᱤᱝ, ᱡᱟᱦᱟᱸᱭ ᱵᱤᱡᱮᱯᱤ ᱵᱤᱫᱷᱟᱭᱚᱠ ᱠᱟᱱᱟᱭ ᱟᱨ आज कारंडी चौक पर माझी परगना महाल जुगसलाई तुरप की ओर से परगना बाबा दसमन हंसदा के नेतृत्व में माननीय विधायक सीपी सिंह के द्वारा एक विवादास्पद बयान, जो झारखंड प्रदेश के सबसे बड़ी जनजातीय आबादी, जो संताल समुदाय का जो ओल चिकी लिपि से जो है सरकार द्वारा बजट का प्रकाशन प्रत्येक अखबार में, प्रिंट मीडिया में छापी गई थी, उस संदर्भ में उसने कहा कि मैं इस भाषा, इस लिपि को नहीं जानता हूं, तो बड़ी दुर्भाग्य की बात है। झारखंड जब प्रदेश अलग किया जा रहा था, जब यहाँ अलग-अलग नेतृत्व द्वारा आंदोलन के लिए हूल किया जा रहा था, उस समय भी ये बुनियाद था कि यह प्रदेश बनेगा तो आदिवासियों के हितों के लिए बनेगा। यही कारण है कि 2000 में बना और उस राज्य में अगर इस तरह का बाहरी तत्व तो यहाँ आके विधायक बनेंगे तो इस तरह से दुष्प्रचार, आदिवासी संस्कृति, उनकी लिपि, उनकी भाषा, संस्कृति और पहचान को मिटाने के लिए हर संभव प्रयास करेंगे, तो आदिवासी समुदाय बर्दाश्त नहीं करेगा। आप देखिएगा, प्रत्येक चीज में यहाँ पे गवर्नेंस का बात हो, पांचवी अनुसूची के क्षेत्र का बात किया जाता है, जहाँ पे मोर देन 50% जो है ट्राइबल लोग हैं, उनका विशेष तरीका से रहन सहन है, उनका एडमिनिस्ट्रेशन अलग है। उस व्यवस्था को अगर आप नहीं पहचानेंगे तो यहाँ से भागना पड़ेगा। आपको मालूम होगा, प्रत्येक उस पीढ़ी में हमारे समुदाय के लोगों ने एक आंदोलन या हूल जैसे, उलगुलान जैसे महा विद्रोह को भी अंजाम दिया है, तो उन्हें उन सभी चीजों को भी याद रखना चाहिए, क्योंकि आज यदि आदिवासी का प्रत्येक चीजों में अत्याचार और शोषण हो रहा है, तो ऐसे नासमझी, नासमझ, संविधान को नहीं समझने वाले एमएलए जो एक संविधान के तहत बनते हैं, वो लोग इस तरह से उल जुल का बातें कर रहा है। आदिवासी समाज, संताल समुदाय और उनकी जो व्यवस्था है, माझी परगना महाल और तमाम लोग इन सारी चीज़ों को बर्दाश्त नहीं करेंगे, क्योंकि अगर इस तरह से उल जुलूल बातें किया जाएगा तो इन क्षेत्रों में वैसे विधायकों का जो है आना जाना वर्जित कर दिया जाएगा, क्योंकि आप जानते हैं ये लोग गुड गवर्नेंस और ᱧᱮᱞᱮᱫ ᱜᱮᱭᱟ, ᱡᱷᱟᱲᱠᱷᱚᱸᱰ ᱨᱮ ᱢᱤᱫᱴᱟᱝ ᱜᱷᱚᱴᱚᱱᱟ ᱜᱷᱚᱴᱟᱣ ᱠᱟᱱᱟ᱾ ᱱᱟᱦᱟᱜ ᱦᱮᱢᱚᱱᱛ ᱥᱚᱨᱮᱱ ᱛᱤᱠᱤᱱᱟᱜ ᱥᱚᱨᱠᱟᱨ ᱵᱟ ᱨᱟᱡᱽᱡᱚ ᱨᱮ ᱢᱤᱫᱴᱮᱱ ᱥᱤᱯᱤ ᱥᱤᱝ ᱟᱹᱱᱤᱡ ᱮᱢᱮᱞᱮ ᱛᱟᱠᱚ, ᱩᱱᱤ ᱞᱟᱹᱭ ᱦᱚᱪᱚ ᱟᱠᱟᱫᱼᱟ ᱡᱮ ᱚᱞᱪᱤᱠᱤ ᱵᱷᱟᱥᱟ ᱫᱚ ᱪᱮᱫ ᱠᱟᱱᱟ, ᱚᱞᱪᱤᱠᱤ ᱵᱷᱟᱥᱟ ᱵᱟᱹᱧ ᱵᱟᱲᱟᱭᱟ᱾ ᱟᱫᱚ ᱱᱚᱰᱮ ᱱᱚᱝᱠᱟᱜ ᱠᱟᱱᱟ, ᱡᱷᱟᱲᱠᱷᱚᱸᱰ ᱞᱮᱠᱟᱱ ᱢᱤᱫᱴᱟᱝ ᱫᱤᱥᱚᱢ ᱨᱮ ᱚᱠᱟᱨᱮ ᱟᱵᱚ ᱥᱟᱱᱛᱟᱲ ᱠᱚ ᱥᱟᱥᱚᱱᱮᱜᱼᱟ, ᱦᱮᱢᱚᱱᱛ ᱥᱚᱨᱮᱱ ᱥᱮ ᱡᱷᱟᱲᱠᱷᱚᱸᱰ ᱮ ᱥᱟᱥᱚᱱᱮᱜᱼᱟ, ᱢᱤᱫᱴᱟᱝ ᱚᱞᱪᱤᱠᱤ ᱵᱷᱟᱥᱟ ᱪᱮᱫ ᱠᱟᱱᱟ ᱟᱡ ᱮᱢᱮᱞᱮ ᱵᱟᱭ ᱵᱟᱲᱟᱭᱟ, ᱱᱚᱣᱟ ᱠᱷᱚᱱ ᱟᱨ ᱫᱩᱠ ᱠᱟᱛᱷᱟ ᱪᱮᱫ ᱦᱩᱭ ᱫᱟᱲᱮᱭᱟᱜᱼᱟ? ᱩᱱᱤ ᱡᱟᱞᱪᱟᱴᱟᱜ ᱢᱟ ᱪᱮᱫ ᱞᱮᱠᱟ ᱠᱚ ᱨᱟᱯᱟᱜ ᱮ ᱠᱟᱱᱟ ᱥᱮ ᱠᱚ ᱫᱚᱦᱚᱱᱮ ᱠᱟᱱᱟ ᱚᱱᱟ ᱡᱷᱟᱲᱠᱷᱚᱸᱰ ᱨᱮ, ᱩᱱᱤ ᱥᱟᱞᱟᱜ ᱫᱚ ᱵᱤᱫᱷᱟᱱ ᱥᱚᱵᱷᱟ ᱦᱚᱸ ᱵᱚᱞᱚ ᱩᱪᱤᱛ ᱵᱟᱝ ᱫᱚᱨᱠᱟᱨᱚᱜ ᱠᱟᱱ ᱛᱟᱦᱮᱸᱫ ᱫᱚ᱾ ᱚᱞᱪᱤᱠᱤ ᱵᱷᱟᱥᱟ ᱟᱵᱚᱣᱟᱜ 8 ᱥᱤᱰᱩᱞ ᱨᱮ ᱥᱚᱝᱵᱤᱫᱷᱟᱱ ᱨᱮ ᱥᱤᱠᱨᱤᱛᱤ ᱧᱟᱢ ᱟᱠᱟᱫᱼᱟ, ᱵᱷᱟᱨᱚᱛ ᱵᱚᱨᱥᱚ ᱨᱮ ᱩᱱᱤᱭᱟᱜ ᱢᱟᱹᱱ ᱥᱚᱱᱢᱟᱱ ᱠᱷᱟᱹᱛᱤᱨ ᱢᱟᱱᱟᱣ ᱢᱮᱱᱟᱜᱼᱟ, ᱯᱟᱨᱞᱟᱢᱮᱱᱴ ᱨᱮ ᱥᱟᱱᱛᱟᱲ ᱛᱮᱠᱚ ᱵᱷᱟᱥᱚᱱᱮᱜᱼᱟ, ᱱᱩᱭ ᱡᱟᱞᱪᱟᱴᱟᱜ ᱱᱚᱰᱮ ᱮᱢᱮᱞᱮ ᱠᱟᱱᱟᱭ ᱡᱷᱟᱲᱠᱷᱚᱸᱰ ᱨᱮ, ᱱᱩᱭ ᱵᱟᱭ ᱵᱟᱲᱟᱭᱟ ᱥᱟᱱᱛᱟᱲ ᱵᱷᱟᱥᱟ ᱪᱮᱫ ᱠᱟᱱᱟ᱾ ᱚᱱᱟᱜᱮ ᱟᱹᱰᱤ ᱫᱩᱠ ᱨᱮᱱᱟᱜ ᱠᱟᱛᱷᱟ᱾ ᱟᱨ ᱢᱤᱫᱴᱟᱝ ᱠᱟᱛᱷᱟ ᱦᱩᱭᱩᱜ ᱠᱟᱱᱟ, ᱚᱸᱰᱮᱱᱟᱜ ᱡᱮ ᱦᱮᱢᱚᱱᱛ ᱥᱚᱨᱮᱱ ᱚᱠᱟ ᱡᱷᱟᱲᱠᱷᱚᱸᱰ ᱨᱮ ᱥᱟᱥᱚᱱᱮᱜᱼᱟ, ᱱᱩᱠᱩ ᱡᱮ ᱮᱢᱮᱞᱮ ᱠᱚ ᱱᱚᱣᱟ ᱠᱚ ᱠᱟᱹᱢᱤ ᱠᱟᱱᱟ, ᱱᱚᱣᱟ ᱞᱟᱹᱜᱤᱫ ᱛᱮ ᱦᱮᱢᱚᱱᱛ ᱥᱚᱨᱮᱱ ᱪᱮᱫ ᱛᱷᱤᱨ ᱟᱠᱟᱱᱟ, ᱤᱧ ᱚᱱᱟ ᱵᱷᱟᱹᱨᱤ ᱫᱩᱠ ᱤᱧ ᱵᱩᱡᱷᱟᱹᱣᱮᱫᱼᱟ᱾ ᱛᱟᱦᱞᱮ ᱦᱮᱢᱚᱱᱛ ᱥᱚᱨᱮᱱ ᱱᱚᱣᱟ ᱨᱮ ᱠᱟᱹᱴᱤᱡ ᱜᱩᱥᱥᱟᱹ ᱧᱟᱢᱚᱜ ᱠᱟᱱᱟ? ᱦᱚᱸ, ᱱᱤᱥᱪᱤᱛ ᱱᱚᱣᱟ ᱫᱚᱵᱚᱱ ᱞᱟᱹᱭᱟ, ᱛᱮᱦᱮᱧ ᱵᱚᱱ ᱧᱮᱞᱟ ᱡᱮ ᱚᱸᱰᱮ ᱯᱨᱚᱛᱷᱚᱢ ᱨᱟᱡᱽᱵᱷᱟᱥᱟ ᱩᱫᱽᱜᱟᱢ ᱡᱷᱟᱲᱠᱷᱚᱸᱰ ᱨᱮ ᱦᱩᱭᱩᱜ ᱞᱟᱹᱠᱛᱤ ᱠᱟᱱᱟ, ᱡᱮᱴᱟ ᱟᱵᱚᱣᱟᱜ ᱨᱟᱡᱽᱡᱚ ᱠᱟᱱᱟ, ᱟᱵᱚᱣᱟᱜ ᱫᱤᱥᱚᱢ ᱠᱟᱱᱟ, ᱟᱵᱚ ᱵᱚᱱ ᱥᱟᱥᱚᱱᱮᱜᱼᱟ, ᱠᱤᱱᱛᱩ ᱚᱱᱟ ᱵᱷᱟᱥᱟ ᱵᱟᱝ ᱪᱟᱹᱞᱩ ᱟᱠᱟᱱᱟ᱾ ᱟᱨ ᱢᱤᱫᱴᱟᱝ ᱠᱟᱛᱷᱟ ᱦᱩᱭᱩᱜ ᱠᱟᱱᱟ ᱡᱮ ᱚᱸᱰᱮ ᱦᱮᱢᱚᱱᱛ ᱥᱚᱨᱮᱱ ᱫᱚ ᱩᱱᱤ ᱵᱟᱱᱟ ᱨᱮ, ᱵᱟᱱᱟ ᱡᱮᱢᱛᱤ ᱢᱩ ᱨᱮᱠᱚ ᱞᱩᱞᱩ ᱠᱟᱠᱚᱣᱟ, ᱚᱱᱠᱟ ᱠᱚ ᱞᱩᱞᱩ ᱦᱚᱪᱚ ᱟᱠᱟᱫ᱾ ᱱᱩᱭᱟᱜ ᱫᱚ ᱟᱡᱟᱜ ᱛᱤ ᱨᱮ ᱪᱮᱫ ᱵᱟᱹᱪᱩᱜ ᱟᱹᱱᱤᱡ, ᱟᱡᱟᱜ ᱛᱤ ᱨᱮᱫᱚ ᱥᱟᱥᱚᱱ ᱫᱚ ᱵᱟᱹᱪᱩᱜ ᱟᱹᱱᱤᱡ᱾ ᱡᱟᱦᱟᱸ ᱥᱟᱥᱚᱱᱮᱜᱼᱟ ᱠᱚ, ᱡᱷᱚᱛᱚ ᱩᱱᱠᱩ ᱠᱷᱚᱱᱤ ᱢᱟᱯᱷᱤᱭᱟ ᱡᱟᱦᱟᱸ ᱢᱮᱱᱟᱜ ᱠᱚ ᱚᱸᱰᱮᱱ ᱠᱚ ᱞᱩᱴᱯᱟᱴᱮᱜᱼᱟ ᱠᱚ, ᱩᱱᱠᱩ ᱜᱮᱠᱚ ᱥᱟᱥᱚᱱᱮᱜᱼᱟ᱾ ᱱᱩᱭᱟᱜ ᱫᱚ ᱪᱮᱫ ᱦᱚᱸ ᱱᱤᱡᱚᱥᱥᱚ ᱫᱚ ᱵᱟᱹᱪᱩᱜ ᱟᱹᱱᱤᱡ᱾ ᱱᱤᱡᱚᱥᱥᱚ ᱡᱩᱫᱤ ᱛᱟᱦᱮᱸ ᱠᱚᱜᱼᱟ, ᱛᱤᱥ ᱠᱷᱚᱱ ᱟᱵᱚᱣᱟᱜ ᱨᱟᱡᱽᱡᱚ ᱧᱟᱢ ᱠᱮᱜᱼᱟ, ᱨᱟᱡᱽᱡᱚ ᱵᱷᱮᱜᱟᱨᱮᱱ ᱛᱟᱵᱚᱱᱟ, ᱡᱷᱟᱲᱠᱷᱚᱸᱰ ᱫᱤᱥᱚᱢ ᱵᱷᱮᱜᱟᱨᱮᱱᱟ, ᱩᱱ ᱫᱷᱟᱹᱵᱤᱡ ᱛᱮ ᱟᱵᱚᱣᱟᱜ ᱡᱷᱟᱲᱠᱷᱚᱸᱰ ᱫᱤᱥᱚᱢ ᱪᱮᱫ ᱵᱟᱝ ᱦᱩᱭ ᱠᱚᱜᱼᱟ? ᱮᱠᱫᱚᱢ᱾ ᱟᱨ ᱥᱤᱵᱩ ᱥᱚᱨᱮᱱᱮ ᱛᱟᱦᱮᱸ ᱠᱟᱱᱟ, ᱵᱟᱵᱩᱞᱟᱞ ᱢᱟᱱᱰᱤ ᱛᱟᱦᱮᱸ ᱠᱟᱱᱟᱭ, ᱟᱨᱚ ᱚᱱᱠᱟ ᱟᱭᱢᱟ ᱟᱹᱫᱤᱵᱟᱹᱥᱤ ᱥᱤᱮᱢ ᱠᱚ ᱛᱟᱦᱮᱸ ᱠᱟᱱᱟ᱾ ᱢᱮᱱᱠᱷᱟᱱ ᱚᱸᱰᱮᱱᱟᱜ ᱩᱛᱱᱟᱹᱣ ᱵᱟᱹᱪᱩᱜ, ᱵᱟᱝ ᱫᱚ ᱡᱟᱹᱛᱤ ᱨᱮᱱᱟᱜ ᱩᱛᱱᱟᱹᱣ, ᱵᱟᱝ ᱫᱚ ᱥᱟᱶᱛᱟ ᱨᱮᱱᱟᱜ ᱩᱛᱱᱟᱹᱣ, ᱵᱟᱝ ᱫᱚ ᱚᱸᱰᱮᱱ ᱠᱚ ᱥᱟᱱᱛᱟᱲ ᱥᱚᱢᱩᱫᱟᱭᱟᱜ ᱢᱤᱫᱴᱟᱝ ᱩᱱᱱᱚᱛᱤ ᱦᱩᱭ ᱟᱠᱟᱱᱟ, ᱩᱛᱱᱟᱹᱣ ᱦᱩᱭ ᱵᱟᱹᱪᱩᱜ᱾ ᱱᱚᱜᱼᱚ ᱱᱟ ᱦᱩᱭᱩᱜ ᱠᱟᱱᱟ ᱦᱮᱢᱚᱱᱛ ᱥᱚᱨᱮᱱᱟᱜ ᱥᱚᱨᱠᱟᱨ᱾ ᱵᱟᱝ, ᱚᱱᱟ ᱞᱟᱹᱜᱤᱫ ᱛᱮᱢᱟ ᱟᱹᱞᱤᱧ ᱦᱚᱸ ᱢᱟᱭᱟᱢ ᱢᱟ ᱞᱚᱞᱚᱜ ᱠᱟᱱ ᱛᱟᱹᱞᱤᱧ ᱜᱮᱭᱟ᱾ ᱚᱞᱪᱤᱠᱤ ᱞᱮᱠᱟᱱ ᱵᱷᱟᱥᱟ, ᱟᱵᱚᱣᱟᱜ ᱢᱤᱫᱴᱟᱝ ᱡᱟᱹᱛᱤ ᱟᱲᱟᱝ ᱢᱤᱫᱴᱟᱝ ᱚᱯᱚᱢᱟᱱᱮᱜᱼᱟ ᱮᱴᱟᱜ ᱡᱟᱹᱛᱤ ᱯᱟᱹᱨᱤᱥ ᱦᱚᱲ, ᱩᱱᱤ ᱢᱤᱫᱴᱟᱝ ᱮᱢᱮᱞᱮ ᱠᱟᱛᱮᱫ, ᱚᱱᱟ ᱢᱟ ᱨᱟᱹᱜᱤ ᱢᱟᱵᱚᱱ ᱵᱩᱡᱷᱟᱹᱣᱮᱫ ᱜᱮᱭᱟ᱾ ᱚᱱᱟ ᱞᱟᱹᱜᱤᱫ ᱛᱮᱢᱟ ᱵᱚᱱ ᱪᱤᱱᱛᱟᱹᱭᱮᱫ ᱜᱮᱭᱟ ᱱᱟᱦᱟᱜ, ᱩᱱᱤ ᱦᱚᱸ ᱱᱚᱣᱟ ᱟᱵᱚ ᱩᱲᱤᱥᱥᱟ ᱨᱮᱱᱟᱜ ᱟᱡᱟᱜ ᱯᱩᱛᱞᱟᱹ ᱦᱚᱸᱵᱚᱱ ᱫᱚᱦᱚᱱᱟ, ᱚᱱᱟ ᱞᱟᱹᱜᱤᱫ ᱛᱮ ᱟᱞᱮ ᱞᱮ ᱜᱟᱯᱟᱞ ᱢᱟᱨᱟᱜ ᱠᱟᱱ ᱜᱮᱭᱟ᱾ ᱜᱚᱢᱠᱮ, ᱢᱟᱱᱮ ᱚᱞᱪᱤᱠᱤ ᱨᱮᱱᱟᱜ ᱚᱯᱚᱢᱟᱱ ᱦᱩᱭᱱᱟ, ᱢᱟᱱᱮ ᱢᱤᱫᱴᱤᱡ ᱢᱩᱠᱷᱭᱚᱢᱚᱱᱛᱨᱤ ᱢᱮᱱᱟᱭᱟ ᱥᱟᱱᱛᱟᱲ, ᱡᱟᱦᱟᱸ ᱫᱚ ᱱᱟᱜ ᱥᱤᱵᱩ ᱥᱚᱨᱮᱱ ᱦᱚᱯᱚᱱ ᱦᱮᱢᱚᱱᱛ ᱥᱚᱨᱮᱱ ᱢᱮᱱᱟᱭᱟ, ᱢᱮᱱᱠᱷᱟᱱ ᱟᱡᱨᱮᱱ ᱡᱟᱦᱟᱸ ᱛᱤᱱᱟᱹᱜ ᱟᱡ ᱜᱮ ᱛᱟᱦᱮᱱ ᱠᱟᱱᱟ ᱡᱟᱦᱟᱸ ᱞᱮᱠᱟᱱᱟᱜ ᱵᱤᱫᱷᱟᱱ ᱥᱚᱵᱷᱟ ᱨᱮ, ᱛᱚ ᱩᱱᱠᱩ ᱵᱟᱠᱚ ᱵᱟᱲᱟᱭᱟ, ᱛᱚ ᱛᱤᱱᱟᱹᱜ ᱫᱩᱠ ᱵᱩᱡᱷᱟᱹᱜ? ᱵᱟ, ᱫᱩᱠ ᱢᱟ ᱵᱩᱡᱷᱟᱹᱜ ᱠᱟᱱ ᱜᱮᱭᱟ, ᱢᱟᱱᱮ ᱟᱠᱚ ᱢᱤᱫᱴᱟᱝ ᱟᱠᱚ ᱦᱚᱲᱢᱚ ᱨᱮ ᱪᱮᱫ ᱞᱮᱠᱟᱱᱟᱜ? ᱵᱟᱝ, ᱚᱱᱟ ᱢᱟ ᱥᱮᱸᱜᱮᱞ ᱢᱟ ᱡᱩᱞᱩᱜ ᱠᱟᱱ ᱜᱮᱭᱟ᱾ ᱡᱮ ᱧᱮᱞ ᱵᱤᱱ, ᱚᱸᱰᱮ ᱩᱱᱤ ᱞᱟᱹᱭ ᱠᱮᱫ ᱠᱟᱛᱷᱟ ᱡᱮ ᱢᱤᱫᱴᱮᱱ ᱦᱮᱢᱚᱱᱛ ᱥᱚᱨᱮᱱ ᱥᱚᱨᱠᱟᱨᱮ ᱟᱡᱤᱡ ᱮᱢᱮᱞᱮ ᱠᱟᱱᱟ, ᱟᱡᱤᱡ ᱟᱡᱟᱜ ᱨᱟᱡᱽᱡᱚ ᱨᱮᱱ ᱢᱤᱫᱴᱮᱱ ᱮᱢᱮᱞᱮ ᱠᱟᱱᱟᱭ, ᱟᱵᱚᱣᱟᱜ ᱡᱟᱹᱛᱤ ᱢᱟᱱᱮ ᱟᱵᱚᱣᱟᱜ ᱡᱟᱹᱛᱤ ᱞᱟᱹᱜᱤᱫ, ᱟᱵᱚᱣᱟᱜ ᱫᱷᱚᱨᱚᱢ ᱞᱟᱹᱜᱤᱫ ᱢᱤᱫᱴᱟᱝ ᱚᱞᱪᱤᱠᱤ ᱢᱤᱫᱴᱟᱝ ᱚᱯᱚᱢᱟᱱ ᱠᱮᱜᱼᱟ᱾ ᱚᱛᱷᱚᱪᱚ ᱟᱨ ᱢᱤᱫᱴᱟᱝ ᱢᱚᱱᱛᱨᱤ ᱞᱟᱭᱤᱱ ᱨᱮ ᱠᱤ ᱮᱢᱮᱞᱮ ᱮᱢᱯᱤ ᱞᱟᱭᱤᱱ ᱨᱮ ᱟᱵᱚ ᱡᱟᱹᱛᱤ ᱜᱮ ᱥᱟᱱᱛᱟᱲ ᱢᱮᱱᱟᱜ ᱠᱚᱣᱟ ᱱᱟᱦᱟᱜ, ᱚᱸᱰᱮ ᱴᱳᱴᱟᱞᱤ ᱨᱤᱭᱮᱠᱥᱚᱱ ᱵᱟᱹᱪᱩᱜ ᱟᱹᱱᱤᱡ᱾ ᱚᱨᱛᱷᱚ ᱟᱵᱚ ᱞᱮᱠᱟᱱ ᱦᱚᱲ ᱜᱮ ᱵᱚᱨᱚᱝ ᱠᱚ ᱨᱟᱹᱜᱤᱜ ᱠᱟᱱᱟ ᱠᱚ, ᱮᱫᱨᱮᱜ ᱠᱟᱱᱟ ᱠᱚ, ᱩᱱᱤᱭᱟᱜ ᱯᱩᱛᱲᱟᱹ ᱠᱚ ᱟᱛᱟᱨᱮᱜᱼᱟ ᱠᱚ᱾ ᱮᱱᱛᱮ ᱨᱮᱦᱚᱸ ᱱᱚᱣᱟ ᱵᱟᱵᱚᱫ ᱛᱮᱫᱚ ᱱᱤᱛ ᱫᱷᱟᱹᱵᱤᱡ ᱦᱚᱸ ᱪᱮᱛᱟᱧ ᱧᱮᱞᱮᱫ ᱛᱟᱦᱮᱱ ᱜᱮ, ᱵᱟᱲᱟᱭᱮᱫ ᱛᱟᱦᱮᱱ, ᱱᱤᱛ ᱫᱷᱟᱹᱵᱤᱡ ᱦᱚᱸ ᱤᱠᱟᱹ ᱵᱟᱭ ᱠᱚᱭ ᱟᱠᱟᱫ ᱩᱱᱤ ᱥᱤᱯᱤ ᱥᱤᱝ ᱚᱠᱚᱭ ᱮᱢᱮᱞᱮ ᱱᱟᱦᱟᱜ ᱱᱚᱣᱟ ᱚᱞᱪᱤᱠᱤ ᱵᱟᱵᱚᱫ ᱛᱮ ᱚᱯᱚᱢᱟᱱ ᱟᱠᱟᱫ ᱛᱟᱵᱚᱱᱟ᱾ ᱱᱤᱛ ᱫᱷᱟᱹᱵᱤᱡ ᱦᱚᱸ ᱚᱸᱰᱮ ᱠᱚ ᱦᱚᱨᱛᱟᱲᱮᱫ ᱨᱮᱦᱚᱸ ᱱᱤᱛ ᱫᱷᱟᱹᱵᱤᱡ ᱦᱚᱸ ᱤᱠᱟᱹ ᱵᱟᱭ ᱠᱷᱚᱡᱽ ᱠᱟᱱᱟ ᱡᱮ ᱭᱮ ᱢᱮᱨᱟ ᱜᱟᱞᱛᱤ ᱦᱩᱣᱟ ᱦᱮ, ᱛᱚ ᱢᱩᱡᱷᱮ ᱵᱳᱞᱱᱟ ᱱᱟᱦᱤᱸ ᱪᱟᱦᱤᱭᱮ ᱛᱷᱟ᱾ ᱱᱤᱛ ᱫᱷᱟᱹᱵᱤᱡ ᱦᱚᱸ ᱟᱹᱣᱨᱤ ᱤᱠᱟᱹ ᱠᱷᱚᱡᱟ᱾ ᱟᱫᱚ ᱱᱚᱣᱟ ᱜᱮ ᱫᱩᱠ ᱨᱮᱱᱟᱜ ᱠᱟᱛᱷᱟ᱾ ᱥᱟᱹᱥᱛᱤ ᱧᱟᱢ ᱫᱚᱨᱠᱟᱨ ᱱᱩᱭ ᱥᱤᱯᱤ᱾ ᱦᱚᱸ, ᱧᱮᱞ ᱵᱤᱱ, ᱢᱤᱫᱴᱟᱝ ᱡᱷᱟᱲᱠᱷᱚᱸᱰ ᱞᱮᱠᱟᱱ ᱫᱤᱥᱚᱢ ᱨᱮ, ᱟᱵᱚᱣᱟᱜ ᱟᱹᱫᱤᱵᱟᱹᱥᱤ ᱠᱚᱣᱟᱜ ᱥᱟᱥᱚᱱ ᱫᱤᱥᱚᱢ ᱨᱮ, ᱛᱚ ᱱᱚᱰᱮ ᱩᱱᱤ ᱢᱤᱫᱴᱟᱝ ᱩᱱ ᱢᱟᱨᱟᱝ ᱟᱵᱚ ᱚᱞᱪᱤᱠᱤ ᱚᱯᱚᱢᱟᱱ ᱟᱠᱟᱫ, ᱩᱱᱤ ᱫᱚ ᱱᱤᱦᱟᱹᱛᱤ ᱥᱚᱨᱠᱟᱨᱮ ᱞᱟᱹᱭᱟ ᱢᱮᱱᱠᱷᱟᱱ ᱫᱚ, ᱟᱵᱚ ᱦᱮᱢᱚᱱᱛ ᱥᱚᱨᱠᱟᱨᱮ ᱞᱟᱹᱭᱟ ᱢᱮᱱᱠᱷᱟᱱ ᱵᱤᱫᱷᱟᱱ ᱥᱚᱵᱷᱟ ᱵᱟᱭ ᱵᱚᱞᱚ ᱦᱚᱪᱚᱭᱟ᱾ ᱟᱢ ᱢᱟᱲᱟᱝ ᱤᱠᱟᱹ ᱠᱷᱚᱡᱽ ᱢᱮ, ᱡᱮᱦᱮᱛᱩ ᱱᱚᱰᱮ ᱫᱚ ᱟᱹᱫᱤᱵᱟᱹᱥᱤ ᱮᱨᱤᱭᱟ ᱠᱟᱱᱟ, ᱟᱹᱫᱤᱵᱟᱹᱥᱤ ᱨᱟᱡᱽᱡᱚ ᱠᱟᱱᱟ, ᱟᱢ ᱱᱚᱣᱟᱢ ᱚᱯᱚᱢᱟᱱ ᱟᱠᱟᱫ, ᱢᱤᱫᱴᱟᱝ ᱵᱷᱟᱥᱟᱢ ᱢᱤᱫᱴᱟᱝ ᱚᱯᱚᱢᱟᱱ ᱟᱠᱟᱫ, ᱥᱚᱝᱵᱤᱫᱷᱟᱱᱤᱠ ᱥᱤᱠᱨᱤᱛᱤ ᱵᱷᱟᱥᱟᱢ ᱚᱯᱚᱢᱟᱱ ᱟᱠᱟᱫ, ᱟᱢ ᱱᱚᱰᱮ ᱤᱠᱟᱹ ᱠᱷᱚᱡᱽ ᱢᱮ, ᱚᱠᱚᱭ ᱡᱚᱱᱚᱥᱟᱫᱷᱟᱨᱚᱱ ᱴᱷᱮᱱ ᱤᱠᱟᱹ ᱠᱷᱚᱡᱽ ᱢᱮ, ᱢᱟᱱᱮ ᱛᱟᱦᱟ ᱫᱚ ᱟᱵᱚ ᱟᱹᱫᱤᱵᱟᱹᱥᱤ ᱴᱷᱮᱱ ᱤᱠᱟᱹ ᱠᱷᱚᱡᱽ ᱢᱮ, ᱚᱱᱟ ᱦᱚᱸ ᱢᱚᱱᱛᱨᱤ ᱞᱟᱹᱭ ᱨᱮᱱᱟᱜ ᱩᱪᱤᱛ ᱠᱟᱱᱟ᱾ ᱦᱚᱸ, ᱱᱤᱥᱪᱤᱛ, ᱱᱤᱥᱪᱤᱛ᱾ ᱦᱚᱸ, ᱡᱤᱣᱤ ᱛᱮ ᱟᱛᱟᱨ ᱦᱩᱭᱩᱜᱼᱟ᱾ ᱚᱱᱟ ᱥᱟᱶᱛᱮ ᱱᱩᱭ ᱦᱚᱸ ᱟᱛᱟᱨᱚᱜᱼᱟ, ᱦᱮᱢᱚᱱᱛᱚ ᱥᱚᱨᱮᱱ ᱦᱚᱸ ᱟᱛᱟᱨᱚᱜᱼᱟ, ᱱᱚᱣᱟ ᱨᱮᱱᱟᱜ ᱫᱚ ᱵᱷᱟᱹᱵᱤ ᱨᱮᱱᱟᱜ ᱵᱟᱹᱪᱩᱜ ᱟᱹᱱᱤᱡ᱾ ᱪᱮᱫᱟᱜ ᱥᱮ, ᱦᱚᱸ, ᱪᱮᱫᱟᱜ ᱵᱟᱝᱟ? ᱚᱠᱚᱭ ᱟᱵᱚᱣᱟᱜ ᱚᱞᱪᱤᱠᱤ ᱚᱯᱚᱢᱟᱱ ᱠᱮᱜᱼᱟ, ᱚᱞᱪᱤᱠᱤ ᱨᱮᱱᱟᱜ ᱢᱟᱹᱱ ᱮ ᱠᱷᱟᱴᱚ ᱟᱠᱟᱫ, ᱩᱱᱤ ᱪᱮᱫ ᱦᱚᱲ ᱫᱚᱵᱚᱱ ᱵᱟᱹᱜᱤᱭᱟᱭᱟ? ᱟᱨᱮ, ᱟᱵᱚ ᱫᱚ ᱟᱹᱫᱤᱵᱟᱹᱥᱤ ᱠᱟᱱᱟ ᱵᱚᱱ, ᱥᱟᱱᱛᱟᱲ ᱠᱟᱱᱟ ᱵᱚᱱ, ᱟᱵᱚ ᱫᱚ ᱚᱞᱪᱤᱠᱤ ᱫᱚᱨᱚᱫᱤᱭᱟᱹ ᱠᱟᱱᱟ, ᱡᱟᱹᱛᱤ ᱫᱚᱨᱚᱫᱤᱭᱟᱹ ᱠᱟᱱᱟ᱾ ᱢᱤᱫᱴᱟᱝ ᱡᱩᱫᱤ ᱟᱵᱚᱣᱟᱜ ᱡᱟᱹᱛᱤ ᱟᱨ ᱪᱤᱠᱤ ᱚᱠᱟᱨᱮ ᱚᱯᱚᱢᱟᱱᱚᱜ ᱠᱟᱱᱟ, ᱚᱸᱰᱮ ᱫᱚ ᱛᱷᱤᱨ ᱨᱮᱱᱟᱜ ᱢᱟᱱᱮ ᱩᱪᱤᱛ ᱫᱚ ᱵᱟᱝ ᱠᱟᱱᱟ᱾ ᱩᱱᱤ ᱥᱤᱯᱤ ᱥᱤᱝ ᱦᱚᱸᱵᱚᱱ ᱫᱚᱦᱚᱱᱮ ᱟᱛᱟᱨᱮᱭᱟ ᱟᱨ ᱦᱮᱢᱚᱱᱛ ᱥᱚᱨᱮᱱ ᱦᱚᱸᱵᱚᱱ ᱫᱚᱦᱚᱱ ᱟᱛᱟᱨᱮᱭᱟ᱾ ᱪᱮᱫᱟᱜ ᱱᱚᱣᱟ ᱞᱟᱹᱜᱤᱫ ᱛᱮ ᱥᱴᱮᱯ ᱵᱟᱭ ᱤᱫᱤᱭᱮᱫᱼᱟ? ᱠᱤ ᱱᱚᱣᱟ ᱞᱟᱹᱜᱤᱫ ᱛᱮ ᱪᱮᱫ ᱢᱤᱫᱴᱟᱝ ᱛᱷᱤᱨ ᱛᱷᱟᱨ ᱟᱠᱟᱱᱟ? ᱱᱚᱣᱟ ᱫᱚ ᱦᱩᱭᱩᱜᱼᱟ᱾ ᱜᱚᱢᱠᱮ, ᱟᱹᱵᱤᱱ ᱪᱮᱫ ᱵᱤᱱ ᱞᱟᱹᱭᱟ? ᱟᱹᱞᱤᱧ ᱞᱤᱧ ᱞᱟᱹᱭᱟ, ᱱᱩᱭ ᱥᱤᱯᱤ ᱥᱤᱝ, ᱥᱤᱯᱤ ᱥᱤᱝ ᱥᱮ ᱥᱚᱭᱛᱟᱱ ᱥᱤᱝ, ᱱᱩᱭ ᱟᱵᱚᱣᱟᱜ ᱡᱟᱹᱛᱤ, ᱫᱷᱚᱨᱢᱚ ᱟᱨ ᱵᱷᱟᱥᱟ ᱟᱨ ᱚᱞᱪᱤᱠᱤ ᱚᱱᱠᱟᱱ ᱵᱷᱟᱥᱟᱭ ᱪᱚᱨᱚᱠ ᱛᱟᱵᱚᱣᱟ, ᱡᱟᱦᱟᱸ ᱠᱤ ᱱᱩᱭ ᱚᱱᱟ ᱦᱚᱸ ᱵᱟᱭ ᱪᱤᱱᱦᱟᱹᱣ ᱫᱟᱲᱮᱭᱟᱜ ᱛᱮ, ᱚᱱᱟ ᱢᱮᱛᱟ ᱵᱚᱱ ᱠᱟᱱᱟ, "क्या भाषा, क्या लैंग्वेज है, मेरे को पता नहीं है। वो बंगला, उड़िया और हिंदी, ये सब भाषा मेरे को मालूम है और आदिवासी भाषा एवं वो भाषा मेरे को मालूम नहीं है, ये क्या घटिया भाषा है।" ᱛᱚ ᱱᱚᱝᱠᱟ ᱡᱩᱫᱤ ᱠᱚ ᱢᱮᱱᱟ, ᱛᱚ ᱩᱱᱤ ᱫᱚ ᱟᱞᱮ ᱫᱚ ᱩᱰᱤ ᱞᱮ ᱮᱫᱽᱨᱚᱜ ᱠᱟᱱᱟ᱾ ᱟᱨ ᱡᱩᱫᱤ ᱱᱚᱝᱠᱟ ᱜᱮ ᱟᱞᱮ ᱡᱩᱫᱤ ᱳᱰᱤᱥᱟ ᱯᱚᱱᱚᱛ ᱨᱮ ᱡᱩᱫᱤ ᱦᱩᱭ ᱞᱮᱱᱠᱷᱟᱱ ᱫᱚ ᱯᱟᱨᱞᱤᱭᱟᱢᱮᱱᱴ ᱟᱵᱚᱣᱟᱜ ᱵᱤᱫᱷᱟᱱ ᱥᱚᱵᱷᱟ ᱨᱮ ᱳᱰᱤᱥᱟ ᱨᱮ ᱦᱩᱭ ᱞᱮᱱᱠᱷᱟᱱ ᱫᱚ ᱩᱱᱤ ᱫᱚ ᱨᱟᱯᱟᱜ ᱨᱚᱝᱜᱚ ᱠᱮᱭᱟ ᱞᱮ ᱦᱩᱛᱠᱟᱹᱢ, ᱡᱤᱣᱤᱫ ᱛᱮᱞᱮ ᱨᱟᱯᱟᱜ ᱨᱚᱝᱜᱚ ᱠᱮᱭᱟ᱾ ᱛᱤᱱᱟᱹᱜ ᱨᱟᱹᱜᱤ ᱵᱩᱡᱷᱟᱹᱜ ᱠᱟᱱᱟ? ᱨᱟᱹᱜᱤ ᱫᱚ ᱩᱰᱤᱜᱟᱱ, ᱩᱰᱤ ᱠᱚᱰᱨᱟ ᱜᱮ ᱵᱩᱡᱷᱟᱹᱜ ᱠᱟᱱᱟ, ᱡᱟᱦᱟᱸ ᱠᱤ ᱟᱵᱚ ᱟᱞᱮ ᱳᱰᱤᱥᱟ ᱫᱤᱥᱚᱢ ᱠᱷᱚᱱ ᱞᱮ ᱢᱮᱥᱮᱡᱽ ᱮ ᱢᱮᱛᱟᱭᱟ, ᱡᱟᱦᱟᱸ ᱜᱮ ᱯᱚᱱᱰᱤᱛ ᱨᱚᱜᱷᱩᱱᱟᱛᱷ ᱢᱩᱨᱢᱩ ᱟᱞᱮᱭᱟᱜ ᱚᱞ ᱪᱤᱠᱤ ᱵᱷᱟᱥᱟ, ᱥᱚᱝᱥᱠᱨᱤᱛᱤ, ᱟᱞᱮ ᱱᱚᱣᱟ ᱯᱚᱨᱚᱢᱯᱚᱨᱟ ᱚᱞ ᱠᱟᱛᱮ ᱚᱞ ᱞᱟᱠᱪᱟᱨ ᱮ ᱮᱢ ᱟᱠᱟᱫ ᱞᱮᱭᱟ, ᱮᱵᱚᱝ 8 ᱥᱤᱰᱩᱞ ᱨᱮ ᱪᱟᱞᱟᱣ ᱟᱠᱟᱱ ᱛᱟᱞᱮᱭᱟ, ᱡᱮ ᱦᱮᱢᱚᱱᱛ ᱥᱚᱨᱮᱱ ᱚᱱᱟ ᱯᱟᱥ ᱠᱟᱛᱮ ᱞᱳᱠᱥᱚᱵᱷᱟ ᱨᱮ ᱯᱟᱥ ᱟᱠᱟᱱᱟ, ᱛᱮᱱᱚ ᱠᱚᱨᱮ ᱩᱱᱤ ᱚᱱᱟ ᱵᱤᱫᱷᱟᱱ ᱥᱚᱵᱷᱟ ᱨᱮᱠᱚ ᱛᱟᱦᱮᱱ ᱠᱟᱱᱟ, ᱞᱳᱠᱥᱚᱵᱷᱟ ᱠᱚ ᱪᱟᱞᱟᱜ ᱠᱟᱱᱛᱮ ᱚᱱᱟ ᱵᱟᱠᱚ ᱧᱮᱞ ᱴᱷᱤᱠᱟᱹᱭᱟ ᱪᱮᱫ ᱞᱮᱠᱟᱛᱮ? ᱦᱮᱸ, ᱚᱸᱰᱮ ᱢᱟ ᱥᱟᱱᱛᱟᱲᱤ ᱵᱷᱟᱥᱟ ᱛᱮᱦᱚᱸ ᱞᱮᱝᱜᱩᱭᱮᱡᱽ, 8 ᱥᱤᱰᱩᱞ ᱨᱮ ᱞᱮᱝᱜᱩᱭᱮᱡᱽ ᱢᱟ ᱥᱴᱟᱨᱴ ᱟᱠᱟᱱ ᱜᱮᱭᱟ᱾ ᱯᱟᱨᱞᱟᱢᱮᱱᱴ ᱠᱚᱨᱮ ᱦᱚᱸᱠᱚ ᱨᱚᱲᱮᱫᱼᱟ ᱥᱟᱱᱛᱟᱲ ᱛᱮ᱾ ᱥᱟᱱᱛᱟᱲ ᱛᱮᱦᱚᱸ ᱠᱚ ᱨᱚᱲᱮᱫ ᱜᱮᱭᱟ ᱯᱟᱨᱞᱟᱢᱮᱱᱴ ᱨᱮᱦᱚᱸ᱾ ᱛᱮᱱᱚ ᱠᱚᱨᱮ ᱩᱱᱤ ᱟᱵᱚᱣᱟᱜ ᱱᱚᱣᱟ ᱥᱟᱱᱛᱟᱲᱤ ᱵᱷᱟᱥᱟ ᱨᱚᱲ ᱦᱤᱨᱠᱟᱹ ᱟᱠᱟᱫ ᱮᱵᱚᱝ ᱩᱞᱴᱟᱹ ᱢᱩᱞᱴᱟᱹᱭ ᱢᱮᱛᱟ ᱟᱠᱟᱫ ᱵᱚᱱᱟ᱾ ᱪᱮᱫ ᱞᱮᱠᱟ ᱥᱟᱹᱥᱛᱤ ᱧᱟᱢ ᱫᱚᱨᱠᱟᱨ ᱠᱟᱱᱟ? ᱩᱱᱤ ᱫᱚ ᱩᱰᱤ, ᱢᱟᱱᱮ ᱥᱟᱹᱥᱛᱤ ᱫᱚ ᱵᱟᱝ ᱞᱟᱹᱭᱚᱜ ᱠᱟᱱᱟ, ᱩᱱᱤ ᱫᱚ ᱫᱟᱞ ᱜᱚᱡ ᱵᱟᱝ ᱠᱩᱴᱟᱹᱢ ᱜᱚᱡ ᱜᱮ ᱫᱚᱨᱠᱟᱨᱚᱜ ᱠᱟᱱᱟ᱾ ᱟᱨ ᱦᱚᱭᱛᱳ ᱥᱚᱢᱚᱭ ᱯᱟᱲᱟᱜ ᱠᱷᱟᱱ ᱫᱚ ᱩᱱᱤ ᱫᱚ ᱜᱩᱞᱤ ᱜᱮ ᱫᱚᱨᱠᱟᱨᱚᱜ ᱠᱟᱱ ᱜᱮᱭᱟ᱾ ᱵᱩᱡᱽ ᱫᱟ? ᱜᱚᱢᱠᱮ, ᱟᱨ ᱪᱮᱫ ᱵᱤᱱ ᱞᱟᱹᱭᱟ ᱜᱚᱢᱠᱮ? ᱤᱱᱟᱹᱧ ᱢᱮᱛᱟ ᱠᱚᱣᱟ, ᱟᱵᱚ ᱡᱷᱟᱲᱠᱷᱚᱸᱰ ᱨᱮ ᱡᱟᱦᱟᱸᱭ ᱜᱮ ᱥᱟᱱᱛᱟᱲ ᱠᱚ ᱦᱮᱱᱟᱜ ᱠᱚ ᱛᱟᱵᱚᱣᱟ, ᱟᱨ ᱱᱚᱣᱟ ᱦᱚᱞ ᱟᱯᱮ ᱚᱱᱛᱮ ᱨᱮ ᱟᱹᱰᱤ ᱡᱳᱨ ᱱᱩᱭ ᱥᱤᱯᱤ ᱥᱤᱝ ᱥᱮ ᱥᱟᱭᱛᱟᱱ ᱥᱤᱝ, ᱟᱯᱮ ᱚᱱᱛᱮ ᱨᱮ ᱫᱚ ᱱᱩᱭ ᱵᱟᱨᱚᱱᱮ ᱯᱮ ᱡᱮ ᱟᱢ ᱠᱷᱮᱢᱟ ᱠᱚᱭ ᱢᱮ, ᱟᱨ ᱵᱟᱝᱠᱷᱟᱱ ᱫᱚ ᱯᱟᱨᱞᱤᱭᱟᱢᱮᱱᱴ ᱨᱮ ᱟᱞᱚᱢ ᱵᱚᱞᱚᱱᱟ, ᱵᱤᱫᱷᱟᱱ ᱥᱚᱵᱷᱟ ᱨᱮ᱾ ᱜᱚᱢᱠᱮ, ᱢᱟ ᱪᱮᱫ ᱵᱤᱱ ᱞᱟᱹᱭᱟ ᱥᱤᱯᱤ ᱥᱤᱝ ᱵᱤᱨᱩᱫᱷ? ᱡᱚᱦᱟᱨ ᱜᱮ, ᱟᱹᱞᱤᱧ ᱢᱟᱱ ᱵᱩᱫᱷᱤᱨᱟᱢ ᱢᱟᱹᱡᱷᱤ, ᱵᱟᱞᱮᱥᱚᱨ ᱡᱤᱞᱟ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ, ᱡᱤᱞᱟ ᱯᱟᱴᱟ, ᱩᱲᱤᱥᱥᱟ᱾ ᱟᱫᱚ ᱟᱹᱞᱤᱧ ᱛᱮᱦᱮᱧ ᱱᱚᱣᱟ ᱟᱞᱮ ᱵᱟᱞᱮᱥᱚᱨ ᱡᱤᱞᱟ ᱯᱟᱦᱴᱟ ᱠᱷᱚᱱᱟᱜ ᱱᱚᱣᱟ ᱜᱮᱞᱤᱧ ᱨᱚᱲ ᱠᱟᱱᱟ, ᱛᱮᱦᱮᱧ ᱡᱟᱦᱟᱸᱭ ᱟᱵᱚᱣᱟᱜ ᱚᱞᱪᱤᱠᱤ ᱨᱚᱲ ᱢᱟᱝᱜᱚᱞ ᱟᱠᱟᱫᱼᱟᱭ, ᱵᱟᱭ ᱧᱮᱞ ᱴᱷᱤᱠᱟᱹ ᱟᱠᱟᱫᱼᱟ, ᱟᱫᱚ ᱚᱱᱠᱟᱱ ᱦᱚᱲ ᱪᱮᱫ ᱮᱢ ᱢᱮᱛᱟ ᱠᱚᱣᱟ? ᱩᱱᱤ ᱫᱚ ᱢᱟᱱᱮ ᱚᱱᱟ ᱚᱞᱪᱤᱠᱤ ᱪᱤᱛᱟᱹᱨ ᱥᱮ ᱚᱞ ᱫᱚ ᱪᱮᱫ ᱠᱟᱱᱟ, ᱟᱡ ᱫᱚ ᱵᱟᱭ ᱧᱮᱞᱟ᱾ ᱟᱫᱚ ᱩᱱᱤ ᱫᱚ ᱢᱮᱫ ᱛᱟᱦᱮᱱ ᱛᱩᱞᱩᱡ ᱩᱱᱤ ᱫᱚ ᱵᱮᱸᱡᱟᱜ ᱠᱟᱱᱟᱭ, ᱠᱚᱨᱫᱷᱚᱡ᱾ ᱩᱱᱤ ᱫᱚ ᱢᱟᱱᱮ ᱪᱤᱠᱟᱹ ᱴᱮᱨᱟ ᱜᱮᱭᱟ ᱦᱚᱭᱛᱳ, ᱚᱱᱟᱛᱮ ᱪᱚ ᱚᱱᱟ ᱚᱞᱪᱤᱠᱤ ᱡᱮ ᱛᱮᱦᱮᱧ ᱟᱵᱚᱣᱟᱜ ᱠᱟᱱᱟ, ᱚᱱᱟ ᱫᱚ ᱵᱟᱭ ᱧᱮᱞᱟᱢ ᱞᱮᱜᱼᱟ᱾ ᱟᱨ ᱱᱚᱝᱠᱟᱭ ᱨᱚᱲ ᱠᱮᱫ ᱫᱚ, ᱯᱟᱪᱮ ᱱᱩᱭ ᱫᱚ ᱚᱱᱟ ᱢᱚᱪᱟ ᱫᱚ ᱵᱟᱠᱲᱮ ᱜᱮᱛᱟᱭᱟ᱾ ᱱᱚᱜᱼᱚ ᱱᱚᱝᱠᱟ ᱯᱟᱪᱮ ᱩᱱᱤ ᱫᱚ ᱚᱱᱟ ᱚᱲᱟᱜ ᱫᱩᱣᱟᱹᱨ ᱠᱚᱨᱮ ᱦᱚᱸ ᱠᱤ ᱟᱠᱚ ᱡᱟᱦᱟᱱᱟᱜ ᱨᱚᱯᱚᱲ ᱨᱮᱦᱚᱸ ᱱᱚᱜᱼᱚ ᱱᱚᱝᱠᱟᱱ ᱵᱟᱠᱲᱮ ᱠᱟᱛᱷᱟᱭ ᱨᱚᱲᱟ ᱥᱮ ᱱᱚᱝᱠᱟᱱ ᱵᱟᱹᱲᱤᱡ ᱠᱟᱛᱷᱟᱭ ᱨᱚᱲᱟ᱾ ᱢᱮᱱᱫᱚ ᱟᱠᱚ ᱚᱲᱟᱜ ᱨᱮᱫᱚ ᱦᱚᱯᱚᱱ ᱠᱤᱢᱤᱱ ᱟᱭᱳ ᱵᱟᱵᱟ ᱱᱩᱠᱩ ᱟᱛᱮ ᱱᱚᱜᱼᱚ ᱱᱚᱝᱠᱟᱱ ᱵᱟᱹᱲᱤᱡ ᱠᱟᱛᱷᱟᱭ ᱨᱚᱲᱟ᱾ ᱢᱮᱱᱫᱚ ᱩᱱᱤ ᱫᱚ ᱱᱚᱣᱟ ᱢᱟᱱᱮ ᱫᱤᱱ ᱜᱮ ᱩᱱᱤ ᱦᱚᱭᱛᱳᱭ ᱥᱚᱦᱨᱟᱭᱚᱜ ᱠᱟᱱᱟ᱾ ᱱᱚᱝᱠᱟᱱ ᱠᱟᱛᱷᱟ ᱞᱟᱹᱭ ᱫᱟᱲᱮᱭᱟᱜ ᱠᱟᱱᱟ ᱡᱮ ᱛᱮᱦᱮᱧ ᱚᱞᱪᱤᱠᱤ ᱪᱮᱫ ᱠᱟᱱᱟ, ᱚᱞᱪᱤᱠᱤ ᱵᱟᱹᱧ ᱵᱟᱰᱟᱭᱟ, ᱱᱚᱣᱟ ᱫᱚ ᱛᱤᱱᱟᱹᱜ ᱡᱚᱛᱷᱟᱛ ᱠᱟᱛᱷᱟᱭ ᱞᱟᱹᱭᱮᱜᱼᱟ᱾ ᱟᱫᱚ ᱱᱚᱜᱼᱚ ᱱᱚᱝᱠᱟ ᱩᱱᱤ ᱚᱠᱚᱭ ᱢᱮᱫ ᱵᱟᱹᱪᱩᱜ ᱛᱟᱭᱟ, ᱚᱠᱚᱭ ᱵᱟᱭ ᱨᱚᱲ ᱫᱟᱲᱮᱭᱟᱜ ᱠᱟᱱᱟ, ᱟᱫᱚ ᱩᱱᱤᱭᱟᱜ ᱵᱚᱦᱚᱜ ᱫᱚ ᱪᱮᱫ ᱢᱮᱱᱟᱜᱼᱟ ᱵᱩᱡᱷᱟᱹᱣ ᱢᱟᱵᱚᱱ᱾ ᱩᱱᱤ ᱫᱚ ᱦᱚᱭᱛᱳ ᱥᱩᱠᱨᱤ ᱵᱚᱦᱚᱜ ᱨᱮ ᱡᱟᱦᱟᱸ ᱢᱮᱱᱟᱜᱼᱟ ᱚᱱᱟ ᱜᱮ ᱟᱡᱟᱜ ᱵᱚᱦᱚᱜ ᱨᱮ ᱢᱮᱱᱟᱜ ᱛᱟᱭᱟ᱾ ᱡᱮᱢᱚᱱ ᱥᱩᱠᱨᱤ ᱫᱚ ᱪᱮᱫ ᱦᱚᱸ ᱵᱟᱭ ᱵᱩᱡᱷᱟᱹᱣᱟ, ᱚᱱᱟ ᱤᱡ ᱜᱮ ᱯᱟᱱᱛᱮᱭᱟ, ᱵᱟᱹᱲᱤᱡᱟᱜ ᱜᱮ ᱯᱟᱱᱛᱮᱭᱟ᱾ ᱟᱫᱚ ᱱᱚᱜᱼᱚ ᱱᱚᱝᱠᱟᱱ ᱮᱢᱮᱞᱮ ᱠᱚ, ᱱᱚᱜᱼᱚ ᱱᱚᱝᱠᱟᱱ ᱛᱮᱦᱮᱧ ᱵᱤᱫᱷᱟᱭᱚᱠ ᱠᱚ ᱡᱩᱫᱤ ᱟᱵᱚᱣᱟᱜ ᱵᱤᱫᱷᱟᱱ ᱥᱚᱵᱷᱟ ᱠᱚ ᱫᱩᱲᱩᱵᱼᱟ, ᱛᱚᱵᱮ ᱱᱩᱠᱩ ᱟᱵᱚ ᱡᱟᱦᱟᱸ ᱜᱮ ᱛᱮᱦᱮᱧ ᱵᱚᱱ ᱵᱷᱮᱡᱟᱭᱮᱫ ᱠᱚᱫᱚ ᱵᱷᱳᱴ ᱮᱢ ᱠᱟᱛᱮ, ᱟᱵᱚ ᱵᱚᱱ ᱡᱷᱚᱛᱚ ᱦᱚᱲ ᱛᱮ ᱚᱱᱟ ᱵᱚᱱ ᱩᱭᱦᱟᱹᱨ ᱢᱟ, ᱱᱚᱜᱼᱚ ᱱᱚᱝᱠᱟᱱ ᱠᱚ ᱫᱚ ᱞᱮᱵᱫᱟ ᱛᱩᱫ ᱠᱚᱢᱟ, ᱵᱟᱠᱷᱟᱱ ᱩᱱᱠᱩ ᱜᱚᱡ ᱥᱮᱛᱟ ᱡᱮᱢᱚᱱ ᱠᱟᱴᱟ ᱨᱮ ᱵᱟᱵᱮᱨ ᱠᱟᱛᱮ ᱜᱚᱦᱚᱲ ᱩᱰᱩᱠ ᱠᱚ ᱞᱮᱠᱟ ᱚᱸᱰᱮ ᱠᱚ ᱜᱚᱦᱚᱲ ᱩᱰᱩᱠ ᱠᱚᱢᱟ᱾ ᱟᱫᱚ ᱡᱟᱦᱟᱸᱭ ᱛᱮᱦᱮᱧ ᱦᱟᱸᱜ ᱚᱸᱰᱮ ᱟᱵᱚ ᱡᱷᱟᱲᱠᱷᱚᱸᱰ ᱨᱮᱵᱚᱱ ᱨᱟᱯᱟᱜ ᱮ ᱠᱟᱱᱟ ᱠᱚ, ᱡᱩᱫᱤ ᱵᱟᱞᱮᱥᱚᱨ ᱡᱮᱞᱟ ᱨᱮᱱ ᱛᱟᱦᱮᱱᱟ ᱦᱩᱭ ᱠᱚᱜᱼᱟᱭ, ᱟᱹᱞᱤᱧ ᱡᱮᱞᱟ ᱯᱟᱨᱜᱟᱱᱟ ᱞᱟᱹᱭᱮᱫᱼᱟ ᱞᱤᱧ, ᱩᱱᱤ ᱡᱤᱣᱤ ᱛᱮᱞᱤᱧ ᱠᱷᱟᱞ ᱠᱟᱛᱮ ᱟᱡᱟᱜ ᱦᱟᱨᱛᱟ ᱪᱚᱲᱪᱚᱲᱤ ᱞᱤᱧ ᱵᱮᱱᱟᱣ ᱠᱮᱭᱟ᱾ ᱟᱨ ᱩᱱᱤ ᱫᱚ ᱨᱟᱯᱟᱜ ᱫᱚ ᱵᱟᱹᱞᱤᱧ ᱨᱟᱯᱟᱜ ᱠᱮᱭᱟ, ᱵᱩᱞᱩᱝ ᱟᱨ ᱢᱟᱹᱨᱤᱪ ᱮᱢᱟᱭ ᱠᱮᱭᱟᱞᱤᱧ ᱦᱚᱪᱚ ᱟᱡᱟᱜ ᱦᱚᱲᱢᱚ ᱨᱮ᱾ ᱱᱚᱜᱼᱚ ᱱᱚᱝᱠᱟᱱ ᱠᱟᱛᱷᱟ ᱠᱟᱱᱟ᱾ ᱟᱫᱚ ᱟᱹᱰᱤ ᱫᱩᱠ ᱵᱩᱡᱷᱟᱹᱜ ᱠᱟᱱᱟ᱾ ᱚᱱᱟ ᱥᱟᱱᱟᱢ ᱦᱚᱲ ᱵᱚ ᱩᱭᱦᱟᱹᱨ ᱢᱟ, ᱥᱟᱱᱟᱢ ᱦᱚᱲ ᱚᱱᱟ ᱞᱮᱠᱟ ᱵᱚᱱ ᱪᱤᱨᱜᱟᱹᱞᱚᱜ ᱢᱟ᱾ ᱛᱮᱦᱮᱧ ᱩᱱᱤ, ᱱᱩᱭ ᱥᱤᱝ, ᱡᱟᱦᱟᱸ ᱟᱵᱚᱣᱟᱜ ᱜᱩᱨᱩ ᱜᱚᱢᱠᱮᱭᱟᱜ ᱚᱞᱪᱤᱠᱤ, ᱟᱵᱚ ᱱᱚᱣᱟ ᱵᱷᱟᱨᱚᱛ ᱫᱤᱥᱚᱢ ᱨᱮᱱᱟᱜ ᱡᱷᱚᱛᱚ ᱠᱷᱚᱱᱟᱜ ᱥᱮᱬᱟ ᱯᱟᱹᱨᱥᱤ ᱥᱮ ᱢᱟᱹᱱᱟᱱ ᱯᱟᱹᱨᱥᱤ, ᱚᱠᱟᱭ ᱚᱯᱚᱢᱟᱱ ᱟᱠᱟᱫᱼᱟ, ᱚᱠᱟ ᱛᱮᱦᱮᱧ ᱚᱱᱟᱭ ᱢᱟᱹᱱᱦᱟᱹᱱᱤ ᱟᱠᱟᱫᱼᱟ, ᱚᱱᱟ ᱞᱮᱠᱟᱛᱮ ᱩᱱᱤ ᱫᱚ ᱨᱟᱯᱟᱜ ᱥᱩᱢᱩᱝ ᱫᱚ ᱵᱟᱝᱟ, ᱩᱱᱤ ᱫᱚ ᱱᱚᱣᱟ ᱟᱡᱟᱜ ᱥᱤᱴ ᱠᱷᱚᱱᱟᱜ ᱜᱚᱦᱚᱲ ᱛᱩᱫ ᱠᱟᱛᱮ ᱡᱮᱢᱚᱱ ᱡᱤᱣᱤ ᱛᱮᱵᱚᱱ ᱠᱷᱟᱞᱮ ᱢᱟ, ᱱᱚᱜᱼᱚ ᱱᱚᱣᱟ ᱜᱮ ᱟᱹᱞᱤᱧᱟᱜ ᱞᱟᱹᱭ ᱫᱚ᱾ ᱟᱨ ᱪᱮᱫ ᱵᱤᱱ ᱞᱟᱹᱭᱟ ᱢᱩᱪᱟᱹᱫ? ᱟᱫᱚ ᱢᱩᱪᱟᱹᱫ ᱨᱮ ᱱᱚᱣᱟ ᱥᱚᱱᱫᱮᱥ ᱜᱮᱞᱤᱧ ᱮᱢᱟ᱾ ᱢᱩᱪᱟᱹᱫ ᱨᱮ ᱦᱮᱢᱚᱱᱛ ᱥᱚᱨᱠᱟᱨ ᱪᱮᱫ ᱵᱤᱱ ᱢᱮᱛᱟᱭᱟ? ᱦᱮᱢᱚᱱᱛ ᱥᱚᱨᱠᱟᱨ ᱦᱚᱸ ᱛᱮᱦᱮᱧ ᱩᱭᱦᱟᱹᱨ ᱦᱩᱭ ᱟᱭᱟ᱾ ᱦᱮᱢᱚᱱᱛ ᱥᱚᱨᱠᱟᱨ ᱡᱩᱫᱤ ᱱᱩᱭ ᱵᱤᱨᱩᱫᱽ ᱨᱮ ᱵᱟᱭ ᱠᱟᱹᱢᱤᱭᱟ, ᱠᱚᱲᱟ ᱮᱠᱥᱚᱱ ᱵᱟᱭ ᱦᱟᱛᱟᱣᱟ, ᱛᱚᱵᱮ ᱦᱮᱢᱚᱱᱛ ᱥᱚᱨᱠᱟᱨ ᱦᱚᱸ ᱛᱮᱦᱮᱧ ᱟᱵᱚ ᱥᱟᱱᱛᱟᱲ ᱟᱹᱫᱤᱵᱟᱹᱥᱤ ᱠᱚ ᱟᱡ ᱵᱚ ᱧᱮᱞ ᱦᱚᱪᱚᱭᱟ ᱱᱚᱣᱟ ᱨᱮᱱᱟᱜ ᱪᱮᱫ ᱦᱩᱭ ᱫᱟᱲᱮᱭᱟᱜᱼᱟ᱾ ᱟᱜᱟᱢᱤ ᱫᱤᱱ ᱨᱮ ᱩᱱᱤ ᱚᱱᱟ ᱟᱡᱟᱜ ᱚᱠᱟ ᱥᱤᱴ ᱨᱮ ᱫᱩᱲᱩᱵ ᱟᱠᱟᱱᱟ, ᱚᱱᱟ ᱠᱷᱚᱱ ᱦᱚᱸ ᱦᱚᱥᱚᱨ ᱧᱩᱨ ᱫᱟᱲᱮᱭᱟᱜᱼᱟ᱾ ᱦᱳᱭ, ᱟᱫᱚ ᱦᱮᱢᱚᱱᱛᱚ ᱥᱚᱨᱮᱱ ᱢᱟ ᱱᱟᱦᱟᱜ ᱟᱫᱚ ᱥᱟᱱᱛᱟᱲ ᱛᱮ ᱵᱩᱡᱷᱟᱹᱣᱟᱭ ᱥᱮ ᱵᱟᱝ, ᱩᱱᱤ ᱢᱟ ᱦᱤᱱᱫᱤ ᱛᱮᱠᱚ ᱵᱤᱫᱷᱟᱱ ᱥᱚᱵᱷᱟ ᱨᱮ ᱪᱟᱹᱞᱩᱜ ᱠᱟᱱ ᱛᱟᱠᱚᱣᱟ᱾ ᱟᱫᱚ ᱤᱧ ᱢᱮᱱᱟ ᱡᱮ ᱱᱚᱝᱠᱟᱱ ᱩᱞᱩ ᱠᱟ ᱯᱟᱴᱷᱟ ᱵᱤᱨ ᱠᱟ ᱯᱩᱴᱠᱟ ᱮᱢᱮᱞᱮ ᱛᱚ, ᱟᱨ ᱱᱚᱝᱠᱟᱱ ᱥᱚᱨᱠᱟᱨ ᱨᱮᱫᱚ ᱱᱚᱝᱠᱟᱱ ᱮᱢᱮᱞᱮ ᱠᱚᱫᱚ ᱦᱚᱠ ᱫᱚᱠᱚ ᱵᱟᱝ ᱠᱟᱱᱟ᱾ मैं ये कहना चाहता हूँ हेमंत सरकार से आपका चैनल माध्यम से, वो जो सीपी सिंह हमारा संताल का जो पारिस ऑलचिकी को अपमान किया है, उसको तुरंत विधानसभा के अंदर में तो माफी मांगना चाहिए। बाहर में तो अलग है, वो तो आग जलता है गांव में, शहर में रास्ता रोको होता है, क्योंकि ना हमारा जाति जो ऑलचिकी भाषा को अपमान किया है वो। तो इसलिए मैं हेमंत सरकार से गुजारिश करता हूँ, जो एमएलए सीपी सिंह विधानसभा के अंदर सभी के सामने माफी मांगना चाहिए। अगर नहीं मांगेगा माफी, आने वाले दिन में झारखंड में जलेगा और कहाँ कहाँ आदिवासी है, संताल आदमी है, इधर भी आग जलेगा, ये गारंटी के साथ। धन्यवाद। क्या कहना चाहते हो सीपी सिंह को, यदि वो अरेस्ट होना चाहिए ना, उसको क्या करना चाहिए? देखो, वो जो बात बोला है हमारा आदिवासी संताल के लिए ऑलचिकी को अपमान किया, वो अपमान तो हुआ है, इसलिए तो आदिवासी संताल के बहुत ज्यादा, बहुत ज्यादा अपमान हुआ है। बहुत ज्यादा अपमान हुआ है। माने ये हमारा भारतवर्ष में जितने भी, जहाँ भी आदिवासी लोग हैं, स्पेशली झारखंड में जो हमारा संताल आदिवासी है, सभी का अपमान हुआ है, उसका दिल में आग जलता है। तो अभी जो आग जलता है, सीपी सिंह तुरंत माफी मांगना चाहिए, नहीं तो कल का दिन में जो भी होगा, जो सिचुएशन क्रिएट होगा, वो सीपी सिंह ही दायी होगा।